ᱥᱩᱯᱩᱨ ᱰᱟᱺᱜᱩᱣᱟᱹ ᱢᱚᱱᱮ ᱫᱟᱹᱲᱟᱭ ᱜᱷᱟᱱᱮ ᱜᱷᱟᱱᱮ, ᱥᱩᱯᱩᱨ ᱰᱟᱺᱜᱩᱣᱟᱹ ᱢᱚᱱᱮ ᱫᱟᱹᱲᱟᱭ ᱜᱷᱟᱱᱮ ᱜᱷᱟᱱᱮ, ᱞᱤᱠᱤᱰ ᱞᱤᱠᱤᱰ ᱰᱟᱸᱰᱟ ᱟᱞᱚᱢ ᱦᱤᱞᱟᱹᱣ᱾ ᱥᱩᱯᱩᱨ ᱰᱟᱺᱜᱩᱣᱟᱹ ᱢᱚᱱᱮ ᱟᱞᱚᱢ ᱵᱷᱩᱞᱟᱹᱣ, ᱞᱤᱠᱤᱰ ᱞᱤᱠᱤᱰ ᱰᱟᱸᱰᱟ ᱟᱞᱚᱢ ᱦᱤᱞᱟᱹᱣ᱾ ᱥᱩᱯᱩᱨ ᱰᱟᱺᱜᱩᱣᱟᱹ ᱢᱚᱱᱮ ᱟᱞᱚᱢ ᱵᱷᱩᱞᱟᱹᱣ᱾ ᱯᱤᱭᱳᱨ ᱰᱟᱺᱜᱩᱣᱟᱹ ᱢᱚᱱᱮ ᱫᱟᱹᱲᱟᱭ ᱜᱷᱟᱱᱮ ᱜᱷᱟᱱᱮ, ᱯᱤᱭᱳᱨ ᱰᱟᱺᱜᱩᱣᱟᱹ ᱢᱚᱱᱮ ᱫᱟᱹᱲᱟᱭ ᱜᱷᱟᱱᱮ ᱜᱷᱟᱱᱮ, tile tile. Hi everyone, welcome back to another video. So ᱤᱧ ᱢᱟᱨᱥᱟᱞ, ᱟᱯᱮ ᱯᱮ ᱧᱮᱞᱟ ᱢᱟᱨᱥᱟᱞ ᱢᱩᱨᱢᱩ ᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱥᱳ ᱜᱟᱭᱤᱡ, ᱧᱮᱞᱮᱫ ᱯᱮ ᱛᱮᱦᱮᱧ ᱟᱵᱚ ᱵᱚᱱ ᱦᱮᱡ ᱟᱠᱟᱱᱟ ᱱᱟᱦᱟᱜ ᱱᱚᱣᱟ, ᱱᱚᱜᱼᱚᱭ ᱛᱟᱵᱚᱱ ᱧᱮᱞ ᱯᱮ ᱜᱟᱭᱤᱡ, ᱱᱚᱰᱮ ᱱᱟᱦᱟᱜ ᱤᱱᱴᱟᱨᱱᱮᱥᱱᱟᱞ ᱥᱯᱳᱨᱴᱥ ᱯᱷᱤᱞᱰ ᱵᱮᱱᱟᱜ ᱠᱟᱱᱟ, ᱚᱱᱟ ᱠᱷᱟᱹᱛᱤᱨ ᱛᱮ ᱯᱩᱨᱟᱹ ᱡᱳᱨᱥᱳᱨ ᱠᱟᱹᱢᱤ ᱪᱟᱹᱞᱩ ᱟᱠᱟᱱᱟ ᱨᱟᱭᱨᱚᱝᱯᱩᱨ ᱮᱨᱤᱭᱟ ᱵᱟᱭᱫᱟᱯᱚᱥᱤ ᱟᱹᱛᱩ ᱨᱮ᱾ ᱟᱨ ᱱᱚᱣᱟ ᱫᱚ ᱱᱟᱦᱟᱜ ᱪᱮᱫ ᱞᱟᱹᱜᱤᱫ ᱠᱚ ᱵᱮᱱᱟᱣᱮᱫᱼᱟ? ᱱᱚᱰᱮ ᱫᱚ ᱱᱟᱦᱟᱜ ᱯᱟᱞᱮ ᱡᱟᱦᱟᱸ ᱯᱞᱮᱭᱟᱨ ᱠᱚᱠᱚ ᱦᱤᱡᱩᱜᱼᱟ, ᱛᱚ ᱩᱱᱠᱩ ᱵᱟᱠᱷᱨᱟ ᱛᱟᱦᱮᱱ ᱞᱟᱹᱜᱤᱫ ᱨᱩᱢ᱾ ᱟᱨ ᱠᱟᱹᱢᱤ ᱠᱚᱫᱚ ᱱᱟᱦᱟᱜ ᱯᱩᱨᱟᱹ ᱦᱮᱵᱤ ᱪᱟᱹᱞᱩ ᱟᱠᱟᱱᱟ᱾ ᱛᱟᱦᱚᱞᱮ ᱮᱱᱴᱨᱤᱜᱼᱟ, ᱵᱷᱤᱛᱨᱤ ᱠᱚ ᱵᱚᱞᱚ ᱦᱚᱪᱚᱣᱟᱜᱼᱟ ᱪᱮ ᱵᱟᱝ ᱧᱮᱞ ᱦᱩᱭᱩᱜᱼᱟ ᱱᱟᱦᱟᱜ᱾ ᱟᱨ ᱱᱚᱜᱼᱚ ᱱᱚᱝᱠᱟ ᱧᱮᱞᱚᱜ ᱠᱟᱱᱟ ᱵᱷᱤᱛᱨᱤ, ᱧᱮᱞ ᱢᱟ ᱛᱟᱵᱚᱱ ᱯᱟᱨᱴᱤ ᱠᱚ᱾ ᱵᱷᱟᱭ ᱥᱟᱵ, ᱧᱮᱞ ᱧᱚᱜ ᱯᱮ ᱛᱟᱵᱚᱱ, ᱯᱩᱨᱟᱹ ᱤᱱᱴᱟᱨᱱᱮᱥᱱᱟᱞ ᱯᱷᱤᱞᱰ ᱱᱟᱦᱟᱜ ᱵᱮᱱᱟᱣ ᱠᱟᱱᱟ, ᱞᱟᱭᱤᱴ ᱠᱚ ᱯᱩᱨᱟᱹ ᱦᱮᱵᱤ ᱦᱮᱵᱤ ᱞᱟᱜᱟᱣ ᱟᱠᱟᱱᱟ ᱱᱟᱭᱤᱴ ᱴᱟᱭᱤᱢ᱾ ᱵᱷᱤᱛᱨᱤ ᱨᱮ ᱯᱷᱩᱴᱵᱚᱞ᱾ ᱮᱠᱪᱩᱭᱮᱞᱤ ᱪᱮᱫ ᱞᱟᱹᱜᱤᱫ ᱱᱟᱦᱟᱜ ᱱᱚᱣᱟ ᱫᱚ? ᱪᱮᱫ ᱞᱟᱹᱜᱤᱫ ᱮᱠᱪᱩᱭᱮᱞᱤ ᱫᱚ? ᱯᱷᱩᱴᱵᱚᱞ᱾ ᱟᱨ ᱱᱚᱝᱠᱟ ᱫᱚ ᱵᱟᱨᱦᱮ ᱛᱮᱫᱚ ᱨᱟᱱᱤᱝ ᱵᱟᱲᱟ ᱠᱚ ᱵᱟᱭᱟ᱾ ᱵᱟᱦ᱾ ᱱᱚᱜᱼᱚ ᱱᱚᱛᱮ ᱱᱟᱦᱟᱜ ᱛᱟᱵᱚᱱ ᱰᱤᱭᱩᱴᱤ ᱪᱟᱹᱞᱩ ᱟᱠᱟᱱᱟ, ᱡᱟᱦᱟᱸ ᱫᱚ ᱧᱮᱧᱮᱞ ᱦᱚᱲ ᱠᱚ ᱵᱟᱠᱷᱨᱟ ᱱᱟᱦᱟᱜ ᱪᱮᱛᱟᱱ ᱨᱮ ᱫᱩᱲᱩᱵ ᱟᱛᱮ ᱠᱚ ᱧᱮᱞᱟ, ᱛᱚ ᱩᱱᱠᱩ ᱵᱟᱠᱷᱨᱟ᱾ ᱟᱨ ᱪᱮᱫ ᱠᱚ ᱱᱟᱦᱟᱜ ᱥᱯᱳᱨᱴᱥ ᱛᱟᱦᱮᱱ ᱠᱟᱱᱟ ᱱᱚᱰᱮ ᱵᱚᱱ ᱧᱮᱞᱟ, ᱯᱷᱤᱭᱩᱪᱟᱨ ᱠᱟᱛᱷᱟ᱾ ᱱᱤᱛᱚᱜ ᱢᱟ ᱯᱨᱳᱜᱨᱮᱥᱤᱝ ᱨᱮᱜᱮ ᱦᱮᱱᱟᱜᱼᱟ᱾ ᱥᱤᱛᱩᱝ ᱦᱚᱸ ᱛᱟᱜᱽᱲᱟ ᱥᱤᱛᱩᱝ ᱠᱟᱱᱟ᱾ ᱟᱨ ᱟᱞᱮ ᱛᱟᱵᱚᱱ ᱞᱮ ᱥᱮᱴᱮᱨ ᱟᱠᱟᱱᱟ ᱰᱤᱭᱩᱴᱤ ᱨᱮ, ᱢᱟᱱᱮ ᱤᱭᱩᱴᱩᱵᱽ ᱵᱷᱤᱰᱤᱭᱳ ᱵᱮᱱᱟᱣ ᱞᱟᱹᱜᱤᱫ ᱤᱧ ᱫᱚ, ᱟᱨ ᱧᱮᱧᱮᱞ ᱞᱟᱹᱜᱤᱫ ᱦᱚᱸ ᱢᱮᱱ ᱞᱮᱠᱷᱟᱱ ᱫᱚ᱾ ᱞᱟᱭᱤᱴ ᱚᱠᱟ ᱵᱷᱤᱛᱟᱹᱨ ᱛᱮ? ᱱᱚᱣᱟ ᱵᱷᱤᱛᱟᱹᱨ ᱛᱮ ᱪᱮᱫ ᱫᱮᱡ ᱫᱚ? ᱥᱮ ᱪᱮᱫ ᱦᱟᱸᱜ? ᱱᱚᱰᱮ ᱫᱚ ᱦᱟᱱᱛᱮ ᱫᱚ ᱦᱩᱰᱤᱧ ᱫᱷᱟᱨᱟ ᱜᱮ ᱫᱚ ᱪᱮᱛᱟᱱ ᱥᱮᱫ ᱢᱟ᱾ ᱮᱱᱠᱷᱟᱱ ᱵᱟᱭ ᱨᱮᱰᱮᱫ ᱮᱢᱟᱱᱚᱜᱼᱟ᱾ ᱫᱩ, ᱫᱩ, ᱨᱟᱢᱪᱚᱸᱫᱽᱨᱚ ᱫᱮᱡ ᱦᱤᱡᱩᱜ ᱢᱮ ᱫᱩ᱾ ᱵᱟᱹᱱᱩᱜᱼᱟ᱾ ᱱᱚᱣᱟ ᱠᱚ ᱫᱮᱡᱚᱜᱼᱟ, ᱚᱱᱟ ᱢᱟᱨᱟᱹᱭ ᱞᱮᱠᱟᱱᱟᱜ ᱚᱱᱟ ᱤᱭᱟᱹ ᱫᱮᱡᱚᱜ᱾ ᱱᱚᱰᱮ ᱫᱚ ᱫᱟᱜ ᱛᱟᱦᱮᱱᱟ, ᱱᱚᱰᱮ ᱫᱚ ᱫᱟᱜ ᱛᱟᱦᱮᱱᱟ, ᱱᱚᱰᱮ ᱫᱚ ᱫᱟᱜ ᱛᱟᱦᱮᱱᱟ᱾ ᱚᱠᱟ ᱨᱮᱱᱟᱜ ᱠᱚ ᱫᱟᱹᱲᱟ, ᱫᱟᱹᱲᱟ ᱠᱚ, ᱚᱠᱟ ᱫᱚᱱᱟ ᱟᱨᱦᱚᱸ ᱠᱚ ᱫᱟᱹᱲᱟ᱾ ᱫᱟᱜ ᱨᱮᱪᱟ? ᱱᱚᱰᱮ ᱫᱟᱜ ᱛᱟᱦᱮᱱᱟ, ᱱᱚᱰᱮ᱾ ᱴᱷᱤᱠᱟᱹ ᱠᱮᱜᱼᱟ ᱯᱮ ᱛᱟᱵᱚᱱ, ᱚᱸᱰᱮ ᱫᱟᱜ ᱛᱟᱦᱮᱱᱟ, ᱚᱸᱰᱮ ᱠᱷᱚᱡᱟᱜ ᱠᱚ ᱫᱚᱱᱟ ᱟᱨ ᱠᱚ ᱫᱟᱹᱲᱟ᱾ ᱡᱚᱵᱮ ᱢᱟᱱᱮ ᱞᱟᱸᱜᱟ ᱪᱟᱵᱟ ᱠᱚᱜ ᱫᱚᱠᱚ, ᱥᱚᱨᱯᱚᱫ ᱛᱚᱨᱟ ᱧᱚᱜ ᱟᱠᱚ ᱠᱟᱹᱴᱤᱡ᱾ ᱵᱟᱝᱟ, ᱵᱩᱡᱷᱟᱹᱣ ᱫᱚ ᱟᱹᱰᱤ ᱛᱟᱜᱲᱟ ᱵᱩᱡᱷᱟᱹᱜ ᱠᱟᱱᱟ᱾ ᱦᱤᱡᱩᱜ ᱯᱮ, ᱧᱮᱞ ᱟᱹᱜᱩᱭ ᱯᱮ ᱛᱟᱵᱚᱱ, ᱯᱨᱚᱜᱨᱮᱥᱤᱝ ᱪᱟᱹᱞᱩ ᱟᱠᱟᱱᱟ, ᱯᱷᱤᱭᱩᱪᱟᱨ ᱨᱮᱫᱚ ᱵᱟᱠᱚ ᱵᱚᱞᱚ ᱦᱚᱪᱚᱣᱟᱜᱼᱟ, ᱟᱨ ᱵᱟᱠᱷᱟᱱ ᱰᱟᱭᱨᱮᱠᱴ ᱴᱤᱠᱤᱴ ᱠᱚᱴᱟᱣ ᱠᱟᱛᱮ ᱜᱮ ᱱᱟᱦᱟᱜ ᱵᱚᱞᱚ ᱯᱟᱲᱟᱜᱼᱟ᱾ ᱦᱟᱱᱟ ᱯᱟᱥᱴᱟ ᱦᱚᱸ ᱵᱟᱭᱟ? ᱦᱚᱸ᱾ ᱵᱟᱵᱟ ᱪᱷᱮᱲᱠᱷᱟᱱᱤ, ᱵᱟᱠᱷᱟᱱ ᱟᱹᱰᱤ ᱡᱳᱨ ᱠᱚ ᱞᱟᱜᱟ ᱵᱚᱱᱟ᱾ ᱴᱷᱤᱠᱟᱹ ᱧᱚᱜ ᱟᱠᱟᱫ ᱵᱚᱱ ᱠᱷᱟᱱ ᱢᱟᱠᱚ ᱛᱟᱦᱚᱸ ᱴᱷᱤᱠ᱾ ᱵᱷᱟᱭ ᱥᱟᱵ, ᱱᱚᱛᱮ ᱨᱮ ᱛᱟᱵᱚᱱ ᱯᱟᱨᱥᱚᱱᱟᱞ ᱪᱟᱹᱞᱩ ᱟᱠᱟᱱᱟ ᱟᱨᱦᱚᱸ ᱵᱮᱱᱟᱣ ᱥᱴᱮᱰᱤᱭᱟᱢ ᱜᱮ ᱱᱟᱦᱟᱜ᱾ ᱱᱚᱰᱮ ᱫᱚ ᱮᱠᱪᱩᱭᱮᱞᱤ ᱪᱮᱫ ᱞᱟᱹᱜᱤᱫ, ᱨᱟᱢᱪᱚᱸᱫᱽᱨᱚ, ᱞᱟᱹᱭ ᱢᱮ? ᱦᱚᱠᱤ, ᱦᱚᱠᱤ ᱯᱟᱞᱮᱱ ᱚᱱᱛᱮ ᱨᱮᱠᱚ ᱞᱟᱹᱭᱮᱫ ᱛᱟᱵᱚᱱ ᱠᱚᱲᱟ ᱠᱚ᱾ ᱟᱵᱚ ᱵᱟᱵᱚ ᱵᱟᱰᱟᱭᱟ ᱵᱮᱥᱛᱤ, ᱥᱯᱳᱨᱴᱥ ᱵᱟᱞᱟ ᱵᱟᱝ ᱠᱟᱱᱟ ᱵᱚᱱ᱾ ᱪᱚᱞᱚ, ᱚᱱᱛᱮ ᱨᱮᱫᱚ ᱱᱟᱦᱟᱜ ᱛᱟᱵᱚᱱ ᱪᱟᱹᱞᱩ ᱟᱠᱟᱱᱟ, ᱪᱮᱫ ᱠᱚ ᱢᱮᱛᱟᱜᱟᱜᱼᱟ, ᱫᱚᱨᱥᱚᱠ ᱠᱚ ᱞᱟᱹᱜᱤᱫ᱾ ᱟᱫᱚ ᱟᱹᱰᱤ ᱦᱩᱰᱤᱧ ᱦᱩᱰᱤᱧ ᱠᱚ ᱵᱮᱱᱟᱣᱮᱫᱼᱟ᱾ ᱮᱠᱪᱩᱭᱮᱞᱤ ᱱᱚᱣᱟ ᱥᱟᱭᱤᱰ ᱠᱚᱨᱮ ᱜᱚᱴᱟ ᱦᱩᱱᱟᱹᱝ ᱛᱟᱦᱮᱱ ᱫᱚᱨᱠᱟᱨ, ᱯᱩᱨᱟᱹ ᱯᱷᱩᱞ ᱜᱨᱟᱣᱩᱱᱰ᱾ ᱟᱨ ᱞᱟᱭᱤᱴ ᱠᱚᱫᱚ ᱯᱟᱞᱮ ᱪᱚᱲᱟᱜᱼᱟ, ᱱᱤᱱᱟᱹᱜ ᱠᱷᱟᱱ ᱜᱮ ᱫᱚᱨᱠᱟᱨᱚᱜᱼᱟ᱾ ᱟᱹᱰᱤ ᱦᱮᱵᱤ ᱦᱮᱵᱤ ᱠᱟᱱᱟ, ᱞᱟᱭᱤᱴ ᱢᱟ ᱞᱟᱜᱟᱣ ᱟᱠᱟᱱᱟ ᱯᱟᱞᱮᱱ, ᱤᱧ ᱫᱚ ᱵᱟᱹᱧ ᱵᱟᱲᱟᱭᱟ᱾ ᱥᱳ, ᱱᱤᱝᱠᱟ ᱫᱟᱬᱟ ᱵᱟᱲᱟ ᱦᱩᱭᱮᱱᱟ᱾ ᱟᱨ ᱡᱟᱦᱟᱸᱭ ᱠᱚ ᱱᱟᱜ ᱵᱷᱤᱰᱤᱭᱳ ᱯᱮ ᱯᱚᱥᱚᱸᱫᱟᱜ ᱠᱟᱱᱟ, ᱮᱸᱰᱮᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱱᱚᱝᱠᱟ ᱜᱮ ᱠᱚᱱᱴᱤᱱᱤᱭᱩ ᱟᱨᱦᱚᱸ ᱵᱷᱤᱰᱤᱭᱳ ᱨᱮ ᱥᱟᱯᱳᱨᱴ ᱛᱟᱦᱮᱱ ᱢᱟ ᱛᱟᱵᱚᱱ᱾ ᱟᱨ ᱧᱮᱞ ᱯᱮ, ᱱᱚᱜᱼᱚᱭ ᱱᱚᱝᱠᱟ ᱜᱨᱟᱣᱩᱱᱰ ᱠᱚᱜᱮ᱾ ᱱᱚᱣᱟ ᱫᱚ ᱱᱟᱦᱟᱜ ᱟᱵᱚ ᱢᱚᱭᱩᱨᱵᱷᱚᱸᱡᱽ ᱨᱮᱱᱟᱜ ᱤᱱᱴᱟᱨᱱᱮᱥᱱᱟᱞ ᱥᱯᱳᱨᱴᱥ ᱯᱷᱤᱞᱰ᱾ ᱯᱟᱞᱮᱱ ᱤᱱᱴᱟᱨᱱᱮᱥᱱᱟᱞ ᱜᱮ ᱯᱟᱞᱮ ᱛᱚ, ᱪᱮ ᱱᱮᱥᱱᱟᱞ ᱪᱮ ᱤᱱᱴᱟᱨᱱᱮᱥᱱᱟᱞ, ᱩᱱᱟᱹᱜ ᱫᱚ ᱵᱟᱵᱚ ᱵᱟᱲᱟᱭᱟ᱾ ᱱᱤᱛᱚᱜ ᱫᱚ ᱩᱱᱟᱹᱜ ᱦᱮᱵᱤ ᱵᱟᱭ ᱧᱮᱞᱚᱜ ᱠᱟᱱᱟ, ᱵᱟᱴ ᱡᱟᱦᱟᱸ ᱛᱤᱥ ᱱᱟᱦᱟᱜ ᱯᱟᱞᱮ ᱠᱚᱢᱯᱞᱤᱴᱚᱜᱼᱟ, ᱴᱷᱤᱠ ᱜᱮ ᱧᱮᱞᱚᱜᱼᱟ ᱯᱟᱞᱮᱱ ᱱᱟᱦᱟᱜ᱾ ᱟᱵᱚ ᱵᱚᱱ ᱵᱷᱟᱹᱵᱤ ᱫᱟᱲᱮᱭᱟᱜ ᱠᱟᱱᱟ ᱯᱟᱞᱮᱱ ᱱᱚᱜ᱾ ᱱᱚᱜᱼᱚ ᱱᱚᱛᱮᱱᱟᱜ ᱜᱷᱟᱥ ᱠᱚᱫᱚ ᱯᱩᱨᱟᱹ ᱜᱚᱡ ᱟᱫᱷᱟ ᱟᱠᱟᱱᱟ᱾ ᱟᱨ ᱱᱚᱱᱛᱮᱱᱟᱜ ᱫᱚ ᱵᱮᱥ ᱫᱷᱟᱨᱟ ᱜᱮ ᱦᱮᱱᱟᱜ ᱜᱷᱟᱥ᱾ ᱢᱟᱱᱮ ᱪᱤᱠᱟᱹ ᱟᱠᱟᱫ ᱠᱚ, ᱱᱚᱣᱟ ᱫᱚ ᱱᱟᱦᱟᱜ ᱯᱟᱞᱮ ᱪᱮᱫ ᱠᱚ ᱢᱮᱛᱟᱜᱟᱜᱼᱟ, ᱜᱮᱫ ᱥᱚᱢᱟᱱ ᱟᱠᱟᱱᱟ᱾ ᱱᱚᱛᱮᱱᱟᱜ ᱫᱚ ᱚᱱᱠᱟ ᱜᱮ ᱦᱮᱱᱟᱜᱼᱟ ᱨᱚᱦᱚᱭ ᱠᱟᱛᱮ᱾ ᱯᱞᱮᱭᱟᱨ ᱠᱚ ᱱᱟᱦᱟᱜ ᱟᱵᱚ ᱡᱩᱫᱤ ᱤᱱᱴᱟᱨᱱᱮᱥᱱᱟᱞ ᱠᱟᱱ ᱠᱷᱟᱱ ᱢᱟᱨᱟᱝ ᱢᱟᱨᱟᱝ ᱯᱞᱮᱭᱟᱨ ᱠᱚᱠᱚ ᱦᱤᱡᱩᱜᱼᱟ ᱮᱱᱮᱡ ᱞᱟᱹᱜᱤᱫ ᱛᱮ, ᱟᱨ ᱵᱟᱝᱠᱷᱟᱱ ᱫᱚ ᱵᱟᱝᱟ᱾ ᱱᱚᱜᱼᱚᱭ ᱱᱚᱣᱟ ᱠᱷᱩᱱᱴᱤ ᱠᱚ ᱛᱟᱵᱚᱱ ᱪᱮᱫ ᱞᱟᱹᱜᱤᱫ ᱞᱟᱜᱟᱣ ᱟᱠᱟᱱᱟ, ᱠᱚᱢᱮᱱᱴ ᱠᱟᱛᱮ ᱞᱟᱹᱭ ᱯᱮ᱾ ᱡᱟᱦᱟᱸ ᱠᱚᱯᱮ ᱵᱟᱰᱟᱭ ᱠᱟᱜᱼᱟ, ᱯᱷᱩᱴᱵᱚᱞ ᱯᱞᱮᱭᱟᱨ ᱵᱟᱠᱷᱟᱱ ᱡᱟᱦᱟᱱᱟᱜ ᱠᱚ ᱥᱯᱳᱨᱴᱥ ᱯᱞᱮᱭᱟᱨ ᱠᱚ ᱴᱷᱤᱠᱟᱹ ᱟᱠᱟᱫ ᱯᱮ, ᱤᱱᱟᱹᱠᱷᱟᱱ ᱠᱚᱢᱮᱱᱴ ᱠᱟᱛᱮ ᱞᱟᱹᱭ ᱯᱮ, ᱱᱚᱣᱟ ᱪᱮᱫ ᱞᱟᱹᱜᱤᱫ ᱞᱟᱜᱟᱣ ᱟᱠᱟᱱᱟ ᱱᱟᱦᱟᱜ ᱱᱚᱣᱟ᱾ ᱟᱨ ᱱᱚᱰᱮ ᱢᱟ ᱪᱮᱫ ᱦᱩᱭᱩᱜᱼᱟ ᱤᱧ ᱦᱚᱸ ᱵᱟᱹᱧ ᱵᱟᱰᱟᱭᱟ᱾ ᱱᱚᱣᱟ ᱤᱭᱟᱹ ᱠᱚ ᱨᱮᱰ ᱨᱮᱰ ᱡᱟᱦᱟᱸ ᱞᱟᱜᱟᱣ ᱟᱠᱟᱱᱟ, I think ᱨᱟᱱᱤᱝ ᱵᱟᱠᱷᱨᱟ ᱚᱱᱟ ᱥᱟᱭᱤᱰ ᱥᱟᱭᱤᱰ ᱛᱮᱠᱚ ᱨᱟᱱᱤᱝ ᱱᱟᱦᱟᱜ᱾ ᱟᱨ ᱱᱚᱰᱮ ᱪᱮᱫ ᱦᱩᱭᱩᱜᱼᱟ, ᱱᱚᱰᱮ ᱪᱮᱫ ᱦᱩᱭᱩᱜᱼᱟ ᱠᱚᱢᱮᱱᱴ ᱠᱟᱛᱮ ᱞᱟᱹᱭ ᱧᱚᱜ ᱯᱮ᱾ ᱱᱚᱰᱮ ᱦᱚᱸ, ᱱᱚᱜᱼᱚᱭ ᱱᱚᱰᱮ ᱦᱚᱸ ᱢᱤᱫᱴᱟᱝ ᱚᱱᱠᱟ ᱜᱮ, ᱱᱚᱰᱮ ᱡᱟᱦᱟᱸ ᱞᱮᱠᱟ ᱵᱮᱱᱟᱣ ᱟᱠᱟᱱᱟ ᱱᱚᱣᱟ ᱨᱮ, ᱛᱚ ᱱᱚᱰᱮ ᱦᱚᱸ ᱚᱱᱠᱟ ᱜᱮ ᱱᱟᱦᱟᱜ ᱵᱮᱱᱟᱣ ᱟᱠᱟᱱᱟ᱾ ᱪᱮᱫ ᱞᱟᱹᱜᱤᱫ ᱵᱮᱱᱟᱣ ᱟᱠᱟᱱᱟ ᱵᱟᱵᱚ ᱵᱟᱰᱟᱭᱟ᱾ ᱪᱚᱞᱚ ᱧᱮᱞᱟᱵᱚᱱ, ᱦᱩᱭ ᱞᱮᱱ ᱜᱮ᱾ ᱟᱨ ᱢᱤᱫ ᱫᱤᱱ ᱜᱟᱱ ᱫᱚ ᱱᱟᱦᱟᱜ ᱵᱚᱞᱚ ᱦᱩᱭᱩᱜᱼᱟ, ᱡᱟᱦᱟᱸ ᱛᱤᱥ ᱥᱯᱳᱨᱴ ᱪᱟᱹᱞᱩᱜᱼᱟ᱾ ᱛᱟᱵᱚᱱ ᱱᱤᱛᱚᱜ ᱢᱤᱫᱴᱟᱝ SRK ᱵᱟᱞᱟ ᱯᱳᱡᱽ ᱞᱟᱜᱟᱣ ᱦᱩᱭᱩᱜᱼᱟ, ᱛᱚ ᱧᱮᱞ ᱯᱮ ᱚᱱᱟᱜᱮ᱾ ᱢᱟ, ᱢᱟ, ᱢᱟ᱾ ᱱᱩᱜᱼᱩ ᱱᱩᱠᱩᱧ ᱠᱚᱭᱚᱜ ᱠᱟᱜ ᱦᱚᱲ ᱞᱮᱠᱟ᱾ ᱵᱟᱭ ᱪᱟᱹᱧ ᱫᱷᱚᱨᱟᱜ ᱠᱟᱱᱟ᱾ ᱥᱳ ᱯᱷᱟᱭᱱᱟᱞ ᱛᱟᱵᱚᱱ ᱢᱤᱫᱴᱟᱝ SRK ᱵᱟᱞᱟ ᱯᱳᱡᱽ, ᱢᱤᱫᱴᱟᱝ ᱯᱷᱳᱴᱳ ᱥᱩᱴ ᱦᱩᱭᱮᱱᱟ᱾ ᱚᱱᱟ ᱱᱟᱦᱟᱜ ᱢᱤᱫᱴᱟᱝ ᱵᱷᱤᱰᱤᱭᱳ ᱨᱮ ᱟᱴᱟᱪ ᱦᱩᱭᱩᱜᱼᱟ, ᱧᱮᱞᱟᱯᱮ ᱱᱟᱦᱟᱜ᱾ ᱟᱨ ᱯᱞᱟᱱ ᱦᱩᱭᱮᱱᱟ ᱱᱚᱰᱮ ᱠᱟᱹᱴᱤᱡ ᱯᱷᱳᱴᱳ ᱠᱚ ᱥᱩᱴ ᱵᱟᱲᱟ ᱦᱩᱭᱩᱜᱼᱟ, ᱚᱱᱟ ᱠᱷᱟᱹᱛᱤᱨ ᱢᱤᱫ ᱫᱤᱱ ᱦᱤᱞᱳᱜ ᱧᱮᱞ ᱠᱟᱛᱮ ᱱᱟᱦᱟᱜ DSLR ᱟᱹᱜᱩ ᱦᱩᱭᱩᱜᱼᱟ ᱟᱨ DSLR ᱛᱮ ᱯᱷᱳᱴᱳ ᱥᱩᱴ ᱦᱩᱭᱩᱜᱼᱟ᱾ ᱱᱤᱛᱚᱜ ᱜᱮ ᱪᱟᱱᱥ ᱦᱮᱱᱟᱜᱼᱟ, ᱛᱟᱭᱚᱢ ᱛᱮᱫᱚ ᱱᱟᱦᱟᱜ ᱵᱟᱠᱚ ᱟᱲᱟᱜᱟ ᱛᱟᱵᱚᱱ᱾ ᱥᱳ ᱟᱯᱮ ᱦᱚᱸ ᱦᱤᱡᱩᱜ ᱯᱮ, ᱧᱮᱞ ᱤᱫᱤ ᱯᱮ ᱟᱵᱚᱣᱟᱜ ᱨᱟᱭᱨᱚᱝᱯᱩᱨ ᱮᱨᱤᱭᱟ ᱨᱮ ᱢᱤᱫᱴᱮᱱ ᱵᱮᱥᱴ ᱯᱞᱮᱥ ᱨᱮ, ᱢᱟᱱᱮ ᱯᱞᱮᱥ ᱫᱚ ᱵᱟᱝᱟ ᱛᱚ ᱦᱚᱸ ᱦᱩᱭ ᱫᱟᱲᱮᱭᱟᱜᱼᱟ᱾ ᱟᱨ ᱱᱚᱰᱮ ᱦᱩᱭᱩᱜ ᱠᱟᱱᱟ ᱢᱤᱫᱴᱟᱝ ᱥᱯᱳᱨᱴᱥ ᱯᱷᱤᱞᱰ, ᱤᱱᱟᱹ ᱠᱷᱟᱱ ᱫᱚ ᱠᱟᱹᱴᱤᱡ ᱨᱟᱹᱥᱠᱟᱹ ᱨᱮᱱᱟᱜ ᱠᱟᱛᱷᱟ ᱦᱚᱸ ᱠᱟᱱ ᱜᱮᱭᱟ᱾ ᱛᱚ ᱧᱮᱞ ᱤᱫᱤ ᱯᱮ ᱛᱟᱵᱚᱱ᱾ ᱦᱮᱸ ᱛᱟᱵᱚᱱ ᱯᱷᱟᱭᱱᱟᱞᱤ ᱯᱷᱳᱴᱳ ᱥᱩᱴ ᱦᱩᱭᱮᱱᱟ, ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱟᱨ ᱪᱮᱱᱮᱞ ᱥᱟᱵᱥᱠᱨᱟᱭᱤᱵ ᱯᱮ ᱥᱟᱭ ᱥᱟᱭ, 10,000 ᱥᱟᱵᱥᱠᱨᱟᱭᱵᱟᱨ ᱠᱚᱢᱯᱞᱤᱴᱚᱜ ᱯᱮ, ᱚᱱᱟ ᱦᱤᱥᱟᱹᱵ ᱛᱮ ᱢᱤᱫᱴᱮᱱ ᱯᱟᱨᱴᱤ ᱦᱩᱭᱩᱜᱼᱟ᱾ ᱚᱯᱷᱚᱨ, 100-100 ᱨᱮ ᱚᱯᱷᱚᱨ᱾ ᱛᱚ ᱪᱚᱞᱚ ᱵᱟᱨᱦᱮ ᱥᱮᱫ ᱜᱮ ᱱᱤᱛᱚᱜ ᱫᱚ ᱚᱰᱚᱠ ᱦᱩᱭᱩᱜᱼᱟ ᱛᱟᱵᱚᱱ ᱟᱨ ᱧᱤᱨ ᱦᱩᱭᱩᱜᱼᱟ᱾ ᱟᱵᱚ ᱱᱚᱜᱼᱚᱭ ᱱᱚᱝᱠᱟ ᱵᱚᱱ ᱦᱮᱡ ᱛᱟᱦᱮᱱ ᱠᱞᱟᱥ ᱨᱮ ᱠᱟᱹᱴᱤᱡ, ᱵᱮᱥᱴ ᱠᱚᱢᱯᱤᱭᱩᱴᱟᱨ ᱮᱰᱩᱠᱮᱥᱚᱱ ᱨᱟᱭᱨᱚᱝᱯᱩᱨ, ᱠᱚᱢᱯᱤᱭᱩᱴᱟᱨ ᱠᱞᱟᱥ ᱞᱟᱹᱜᱤᱫ ᱛᱮ᱾ ᱟᱨ ᱪᱷᱩᱴᱤ ᱮᱱᱠᱷᱟᱱ ᱱᱚᱛᱮ ᱫᱟᱬᱟᱱ ᱞᱮ ᱦᱮᱡ ᱧᱚᱜ ᱞᱮᱱᱟ᱾ ᱧᱮᱞ ᱞᱮᱠᱟ᱾ ᱠᱷᱟᱨᱟᱯ ᱞᱮᱱᱠᱷᱟᱱ ᱚᱠᱟ ᱞᱮᱠᱟ ᱛᱮ ᱦᱤᱡᱩᱜᱼᱟ? ᱡᱟᱞᱟ ᱨᱮ ᱢᱤᱱᱟᱹᱧ ᱡᱟᱞᱟ ᱨᱮ, ᱟᱢᱟᱜ ᱢᱟᱭᱟ ᱡᱟᱞᱟ ᱨᱮ᱾ ᱱᱤᱥᱟᱹ ᱱᱤᱥᱟᱹ ᱱᱟᱥᱤᱧ ᱟᱹᱭᱠᱟᱹᱣ, ᱛᱮᱨᱮ ᱢᱮᱨᱮ ᱛᱮᱨᱮ ᱢᱮᱨᱮᱧ ᱵᱩᱡᱷᱟᱹᱣ ᱢᱚᱱᱮ ᱨᱮ᱾ ᱱᱚᱣᱟ ᱞᱮᱞᱦᱟ ᱢᱚᱱᱮ ᱟᱞᱚᱢ ᱨᱤᱡᱷᱟᱹᱣ, ᱞᱤᱠᱤᱰ ᱞᱤᱠᱤᱰ ᱰᱟᱸᱰᱟ ᱟᱞᱚᱢ ᱦᱤᱞᱟᱹᱣ, ᱥᱩᱯᱩᱨ ᱰᱟᱺᱜᱩᱣᱟᱹ ᱢᱚᱱᱮ ᱟᱞᱚᱢ ᱵᱷᱩᱞᱟᱹᱣ᱾ ᱦᱮᱸ? ᱦᱳᱭ, ᱦᱳᱭ᱾ ᱥᱳ ᱯᱷᱟᱭᱱᱟᱞᱤ ᱛᱟᱵᱚᱱ ᱚᱰᱚᱠ ᱦᱩᱭᱮᱱᱟ ᱵᱷᱤᱛᱨᱤ ᱠᱷᱚᱡᱟᱜ, ᱥᱴᱮᱰᱤᱭᱟᱢ ᱠᱷᱚᱡᱟᱜ᱾ ᱱᱤᱛᱚᱜ ᱫᱚ ᱚᱲᱟᱜ ᱨᱩᱣᱟᱹᱲ ᱦᱩᱭᱩᱜ ᱠᱟᱱᱟ ᱟᱨ ᱮᱰᱤᱴ ᱵᱟᱲᱟ ᱠᱟᱛᱮ ᱵᱷᱤᱰᱤᱭᱳ ᱟᱯᱞᱳᱰ ᱦᱩᱭᱩᱜᱼᱟ ᱜᱟᱯᱟ ᱵᱟᱠᱷᱟᱨ, ᱥᱚᱨᱤ, ᱛᱮᱦᱮᱧ ᱱᱟᱜ ᱮᱰᱤᱴ ᱦᱩᱭᱩᱜᱼᱟ, ᱮᱱᱠᱷᱟᱱ ᱜᱟᱯᱟ ᱥᱮᱛᱟᱜ ᱨᱮ ᱟᱯᱞᱳᱰ ᱦᱩᱭᱩᱜᱼᱟ᱾ ᱟᱯᱮ ᱠᱚ ᱧᱮᱞ ᱯᱮ ᱟᱨ ᱥᱟᱯᱳᱨᱴ ᱮᱢᱚᱜ ᱯᱮ᱾ ᱱᱚᱝᱠᱟ ᱜᱮ ᱵᱷᱤᱰᱤᱭᱳ ᱠᱚ ᱵᱮᱱᱟᱣ ᱵᱟᱲᱟ ᱦᱩᱭᱩᱜᱼᱟ ᱟᱨ ᱱᱟᱜ ᱡᱟᱦᱟᱸ ᱛᱤᱥ ᱠᱚᱨᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱫᱮᱞᱟ ᱛᱚᱵᱮ ᱤᱱᱠᱟᱹ ᱜᱮ ᱛᱮᱦᱮᱧᱟᱜ ᱫᱚ᱾